ᱩᱱᱤ ᱫᱚ ᱞᱩᱥᱤᱯᱷᱮᱨ ᱢᱟᱨᱟᱝ ᱵᱩᱨᱩ ᱥᱮᱛᱟᱱ ᱞᱮ ᱢᱮᱛᱟᱭᱟ, ᱡᱮᱦᱮᱛᱩ ᱟᱹᱰᱤ ᱞᱮᱫ ᱠᱤᱱᱟ᱾ ᱟᱨ ᱢᱟᱨᱟᱝ ᱡᱤᱥᱩ ᱫᱚ ᱵᱟᱭ ᱢᱮᱱ ᱟᱠᱟᱫᱟ ᱡᱮ ᱟᱹᱨᱤᱪᱟᱹᱞᱤ ᱵᱚᱫᱚᱞ ᱫᱚ, ᱩᱱᱤ ᱫᱚᱭ ᱢᱮᱱ ᱟᱠᱟᱫᱟ ᱟᱢᱟᱜ ᱟᱛᱢᱟ ᱥᱟᱯᱷᱟᱭ ᱛᱟᱢ, ᱟᱢᱟᱜ ᱢᱚᱱ ᱵᱚᱫᱚᱞ ᱛᱟᱢ ᱥᱮᱨᱢᱟ ᱞᱟᱹᱜᱤᱫ᱾ ᱟᱨ ᱱᱚᱣᱟ ᱫᱷᱟᱹᱨᱛᱤ ᱨᱮᱦᱚᱸ ᱩᱱᱤ ᱫᱚ ᱵᱟᱭ ᱢᱮᱱ ᱠᱟᱫᱟ ᱟᱢᱟᱜ ᱟᱹᱨᱤᱪᱟᱹᱞᱤ ᱫᱚ ᱵᱚᱫᱚᱞ ᱢᱮ᱾ ᱥᱟᱹᱨᱤ ᱫᱷᱚᱨᱚᱢ ᱵᱟᱵᱚᱫ ᱠᱷᱚᱱ ᱜᱮ ᱡᱤᱥᱩ ᱠᱷᱨᱤᱥᱴᱟᱜ ᱫᱷᱚᱨᱚᱢ ᱫᱚ ᱦᱮᱡ ᱟᱠᱟᱱᱟ᱾ ᱞᱟᱦᱟ ᱡᱮᱢᱚᱱ ᱦᱤᱱᱫᱩ ᱠᱚ ᱢᱩᱥᱞᱟᱹ ᱠᱚ ᱪᱟᱞᱟᱣ ᱠᱟᱱᱟ, ᱟᱨ ᱡᱟᱦᱟᱸᱭ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱮᱢ ᱢᱮᱱ, ᱥᱮ ᱡᱟᱦᱟᱸ ᱵᱤᱱᱛᱤ ᱫᱷᱚᱨᱚᱢ ᱮᱢ ᱢᱮᱱ, ᱡᱟᱦᱟᱸᱭ ᱠᱷᱨᱤᱥᱴᱟᱱ ᱠᱚ ᱫᱷᱚᱨᱢᱟᱱᱛᱚᱨᱤᱛᱚ ᱠᱟᱱᱟ, ᱥᱮ ᱦᱤᱱᱫᱩ ᱫᱷᱚᱨᱚᱢ ᱠᱚ ᱪᱟᱞᱟᱣ ᱠᱟᱱᱟ, ᱥᱮ ᱢᱩᱥᱞᱟᱹ ᱫᱷᱚᱨᱚᱢ ᱠᱚ ᱪᱟᱞᱟᱣ ᱠᱟᱱᱟ, ᱡᱟᱦᱟᱸ SC ST ᱨᱮᱱᱟᱜ ᱫᱷᱚᱨᱢᱚ ᱡᱟᱦᱟᱸ ᱥᱩᱡᱳᱜᱽ ᱥᱩᱵᱤᱫᱷᱟ ᱧᱟᱢᱮᱫ ᱠᱟᱱ ᱛᱟᱦᱮᱱᱟ, ᱚᱱᱟ ᱫᱚ ᱵᱟᱝᱠᱚ ᱧᱟᱢᱟ᱾ ᱩᱱᱨᱮ ᱡᱚᱠᱷᱚᱱ ᱟᱵᱚ ᱫᱚ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ, ᱟᱞᱮ ᱫᱚ ᱢᱟᱱᱮ ᱵᱟᱭᱵᱮᱞ ᱫᱚ ᱢᱟᱱᱮ ᱟᱫᱟᱢ ᱟᱨ ᱦᱟᱣᱟ, ᱟᱫᱟᱢ ᱟᱨ ᱦᱟᱣᱟ ᱠᱤᱱ ᱯᱟᱯ ᱞᱮᱫᱟ, ᱚᱱᱟ ᱫᱟᱨᱮ ᱠᱤᱱ ᱡᱚᱢ ᱞᱮᱫᱟ᱾ ᱟᱫᱚ ᱩᱱ ᱡᱚᱠᱷᱮᱡ ᱜᱮ ᱤᱥᱚᱨ ᱵᱟᱵᱟ ᱫᱚ ᱩᱱᱠᱤᱱ ᱫᱚ ᱠᱤᱱᱮ ᱢᱮᱛᱟ ᱠᱤᱱ ᱛᱟᱦᱮᱸᱜᱼᱟ, ᱟᱵᱮᱱ ᱫᱚ ᱚᱱᱟ ᱥᱮᱨᱢᱟ ᱨᱮᱭᱟᱜ ᱤᱧ ᱚᱠᱟᱴᱟᱜ ᱤᱧ ᱢᱮᱛᱟᱜ ᱵᱮᱱ ᱛᱟᱦᱮᱸ, ᱤᱧᱟᱹᱜ ᱦᱩᱠᱩᱢ ᱵᱟᱵᱮᱱ ᱫᱚᱦᱚ ᱞᱮᱫᱟ, ᱪᱟᱞᱟᱜ ᱵᱮᱱ, ᱫᱷᱟᱹᱨᱛᱤ ᱛᱮ ᱠᱩᱞ ᱠᱮᱫ ᱠᱤᱱᱟ᱾ ᱟᱫᱚ ᱩᱱᱤ ᱡᱤᱥᱩ ᱠᱷᱨᱤᱥᱴ ᱡᱮᱢᱚᱱ ᱠᱨᱩᱥ ᱨᱮ ᱜᱚᱡ ᱮᱱᱟ, ᱵᱷᱟᱜᱮ ᱦᱚᱲ ᱞᱟᱹᱜᱤᱫ ᱫᱚ ᱫᱷᱟᱹᱨᱛᱤ ᱫᱚ ᱵᱟᱝ ᱠᱟᱱᱟ᱾ ᱚᱱᱟ ᱞᱮᱠᱟᱛᱮ ᱩᱱᱤ ᱫᱚ ᱜᱚᱡ ᱮᱱᱟᱭ ᱠᱨᱩᱥ ᱨᱮ, ᱦᱚᱨᱮ ᱩᱫᱩᱜ ᱠᱮᱫᱟ, ᱦᱚᱲ ᱫᱩᱞᱟᱹᱲ ᱠᱚᱯᱮ, ᱱᱚᱣᱟ ᱠᱟᱱ ᱜᱮᱭᱟ ᱫᱷᱚᱨᱚᱢ ᱫᱚ᱾ ᱡᱟᱦᱟᱸ ᱦᱚᱲ ᱨᱮᱜᱮ ᱵᱚ ᱡᱚᱱᱢᱚ ᱟᱠᱟᱱᱟ, ᱟᱨ ᱱᱚᱣᱟ ᱦᱚᱲᱟᱜ ᱨᱟᱹᱥᱠᱟᱹ ᱠᱟᱱᱟ ᱛᱩᱢᱫᱟᱜ ᱴᱟᱢᱟᱠ ᱫᱚ, ᱱᱚᱣᱟ ᱫᱚ ᱫᱷᱚᱨᱢᱚ ᱥᱚᱸᱜᱮ ᱫᱚ ᱵᱟᱝ ᱢᱤᱞᱟᱹᱜᱼᱟ᱾ ᱫᱷᱚᱨᱢᱚ ᱫᱚ ᱤᱧ ᱱᱤᱛᱤᱧ ᱦᱮᱡ ᱮᱱᱟ ᱱᱚᱣᱟ ᱫᱷᱟᱹᱨᱛᱤ ᱛᱮ, ᱤᱧᱟᱹᱜ ᱢᱚᱱ, ᱤᱧ ᱚᱠᱟᱴᱟᱜ ᱤᱧ ᱫᱷᱚᱨᱢᱚᱭ ᱫᱟᱹᱧ, ᱫᱷᱚᱨᱢᱚᱭ ᱫᱟᱹᱧ, ᱤᱧ ᱫᱚ ᱦᱚᱲ ᱠᱟᱱ ᱜᱤᱭᱟᱹᱧ ᱛᱚ᱾ ᱟᱢ ᱛᱤᱱᱟᱹᱜ ᱮᱢ ᱫᱟᱱ ᱫᱟᱲᱮᱭᱟᱜᱼᱟ, ᱚᱱᱟ ᱠᱟᱱᱟ ᱤᱥᱟᱹᱭᱟᱜ ᱫᱷᱚᱨᱢᱚ᱾ ᱟᱨ ᱚᱠᱚᱭ ᱧᱟᱢ ᱞᱟᱹᱜᱤᱫ ᱤᱥᱟᱹᱭ ᱠᱟᱱᱟ, ᱩᱱᱤ ᱫᱚ ᱤᱥᱟᱹᱭ ᱫᱚ ᱵᱟᱝ ᱠᱟᱱᱟ᱾ ᱥᱮ ᱤᱥᱚᱨ ᱢᱟ ᱵᱟᱠᱚ ᱧᱮᱞ ᱧᱟᱢᱮ ᱠᱟᱱ, ᱪᱮᱫ ᱠᱚ ᱯᱩᱡᱟᱹᱭᱟ? ᱛᱟᱦᱞᱮ ᱚᱱᱟ ᱢᱟᱨᱟᱝ ᱵᱩᱨᱩ, ᱢᱟᱱᱮ ᱟᱹᱰᱤ ᱞᱟᱹᱴᱩ ᱯᱟᱦᱟᱲ ᱵᱩᱨᱩ, ᱚᱱᱟ ᱠᱚ ᱯᱩᱡᱟᱹ ᱟᱫᱟ ᱛᱟᱦᱮᱸ, ᱛᱟᱦᱞᱮ ᱱᱚᱣᱟ ᱠᱟᱱ ᱜᱮᱭᱟ ᱤᱥᱚᱨ ᱫᱚ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱛᱚ ᱧᱮᱞ ᱠᱮᱜᱼᱟ ᱵᱚᱱ ᱛᱤᱱᱟᱹᱜ ᱱᱟᱯᱟᱭ ᱟᱨ ᱛᱤᱱᱟᱹᱜ ᱵᱮᱥ ᱱᱤᱭᱟᱹ ᱜᱟᱡᱚᱞ ᱵᱞᱚᱠ ᱨᱮ ᱡᱟᱦᱟᱸ ᱱᱚᱣᱟ ᱵᱚᱭᱮᱡᱽ ᱥᱠᱩᱞ ᱢᱟᱴᱷ ᱨᱮ ᱠᱷᱨᱤᱥᱴᱢᱟᱥ ᱤᱫᱤ ᱠᱟᱛᱮ ᱡᱟᱦᱟᱸ ᱫᱚ ᱡᱤᱥᱩᱣᱟᱜ ᱡᱟᱱᱟᱢ ᱢᱟᱦᱟ ᱤᱫᱤ ᱠᱟᱛᱮ ᱛᱮᱦᱮᱧ ᱱᱚᱣᱟ ᱜᱟᱡᱚᱞ ᱵᱚᱭᱮᱡᱽ ᱢᱟᱴᱷ ᱨᱮ ᱱᱚᱣᱟ ᱯᱨᱳᱜᱨᱟᱢ ᱦᱩᱭᱱᱟ᱾ ᱛᱚ ᱧᱮᱞ ᱫᱟᱲᱮᱭᱟᱜ ᱠᱟᱱᱟ ᱵᱚᱱ ᱟᱹᱰᱤ ᱥᱟᱸᱜᱮ ᱠᱚ ᱥᱚᱦᱚᱨ ᱥᱮᱴᱮᱨ ᱞᱮᱱᱟ ᱱᱚᱣᱟ ᱵᱚᱭᱮᱡᱽ ᱥᱠᱩᱞ ᱢᱟᱴᱷ ᱨᱮ᱾ ᱛᱚ ᱟᱨᱦᱚᱸ ᱱᱚᱝᱠᱟ ᱜᱮ ᱛᱤᱨᱞᱟᱹ ᱠᱚᱵᱚᱱ ᱠᱩᱞᱤ ᱠᱚᱣᱟ᱾ ᱛᱚ ᱪᱚᱞᱚ ᱵᱚᱱ ᱟᱨ ᱢᱤᱫ ᱛᱤᱨᱞᱟᱹ ᱵᱚᱱ ᱧᱟᱯᱟᱢ ᱠᱟᱫᱮᱭᱟ, ᱟᱫᱚ ᱵᱚᱱ ᱠᱩᱞᱤᱭᱟ ᱱᱚᱣᱟ ᱵᱚᱭᱮᱡᱽ ᱥᱠᱩᱞ ᱢᱟᱴᱷ ᱨᱮ ᱪᱮᱫ ᱤᱫᱤ ᱠᱟᱛᱮ ᱯᱨᱳᱜᱨᱟᱢ ᱦᱩᱭᱩᱜ ᱠᱟᱱᱟ, ᱱᱚᱣᱟ ᱜᱮᱵᱚᱱ ᱠᱩᱞᱤᱭᱮᱭᱟ᱾ ᱟᱪᱪᱷᱟ, ᱱᱚᱜᱼᱚᱭ ᱡᱮ ᱵᱚᱭᱮᱡᱽ ᱥᱠᱩᱞ ᱢᱟᱴᱷ ᱨᱮ ᱪᱮᱫ ᱤᱫᱤ ᱠᱟᱛᱮ ᱱᱚᱣᱟ ᱯᱨᱳᱜᱨᱟᱢ ᱫᱚ ᱦᱩᱭᱩᱜ ᱠᱟᱱᱟ, ᱚᱠᱟ ᱥᱚᱢᱟᱡᱽ ᱠᱷᱚᱱᱟᱜ ᱦᱩᱭᱩᱜ ᱠᱟᱱᱟ ᱱᱚᱣᱟ ᱯᱨᱳᱜᱨᱟᱢ ᱫᱚ? ᱱᱚᱣᱟ ᱯᱨᱳᱜᱨᱟᱢ ᱫᱚ ᱦᱩᱭᱩᱜᱚᱜ ᱠᱟᱱᱟ ᱠᱷᱨᱤᱥᱴᱟᱱ ᱥᱚᱢᱟᱡᱽ ᱠᱷᱚᱱ ᱦᱩᱭᱩᱜᱚᱜ ᱠᱟᱱᱟ ᱟᱨᱠᱤ, ᱥᱚᱢᱚᱥᱛᱚ᱾ ᱛᱚ ᱡᱤᱥᱩ ᱠᱷᱨᱤᱥᱴᱟᱜ ᱡᱚᱱᱢᱚ ᱩᱯᱚᱞᱚᱠᱠᱷᱮ ᱱᱚᱣᱟ ᱯᱚᱨᱚᱵᱽ ᱫᱚ ᱦᱩᱭᱩᱜᱚᱜ ᱠᱟᱱᱟ᱾ ᱟᱪᱪᱷᱟ, ᱡᱤᱥᱩ ᱠᱷᱨᱤᱥᱴᱟᱱᱟᱜ ᱡᱚᱱᱢᱚ ᱢᱟᱱᱮ ᱛᱮᱦᱮᱧ ᱫᱤᱱᱮ ᱡᱚᱱᱢᱚ ᱞᱮᱱᱟ, ᱛᱟᱭ ᱛᱚ? ᱛᱮᱦᱮᱧ ᱫᱤᱱ ᱫᱚ ᱵᱟᱭ ᱡᱚᱱᱢᱚ ᱞᱮᱱᱟ, 25ᱥᱮ ᱰᱤᱥᱮᱢᱵᱚᱨ ᱨᱮ ᱡᱚᱱᱢᱚ ᱞᱮᱱᱟ᱾ ᱟᱫᱚ ᱚᱱᱟ ᱰᱤᱥᱮᱢᱵᱚᱨ ᱢᱟᱥ ᱫᱚ ᱯᱩᱨᱟ ᱜᱮ ᱡᱤᱥᱩ ᱡᱚᱱᱢᱚ ᱫᱤᱱ ᱞᱮ ᱯᱟᱞᱚᱱᱮᱫ ᱠᱟᱱᱟ᱾ ᱟᱪᱪᱷᱟ, ᱢᱟᱱᱮ ᱰᱤᱥᱮᱢᱵᱚᱨ ᱠᱷᱚᱱ ᱜᱮᱯᱮ ᱟᱫᱚ ᱯᱮ ᱢᱟᱱᱮ ᱡᱚᱱᱢᱚ ᱫᱤᱱ ᱫᱚ ᱯᱟᱞᱚᱱ ᱤᱫᱤ ᱜᱮᱭᱟ? ᱦᱮᱸ, ᱦᱮᱸ, ᱟᱪᱪᱷᱟ, ᱰᱤᱥᱮᱢᱵᱚᱨ ᱠᱷᱚᱱ ᱜᱮᱞᱮ ᱮᱦᱚᱵ ᱠᱮᱫᱟ ᱡᱤᱥᱩ᱾ ᱛᱟᱦᱞᱮ ᱩᱱᱤᱭᱟᱜ ᱯᱷᱮᱥ ᱡᱚᱱᱢᱚ ᱫᱤᱱ ᱫᱚ ᱚᱠᱟ ᱦᱤᱞᱳᱜ ᱠᱟᱱ ᱛᱟᱭᱟ? ᱦᱮᱸ? ᱢᱟᱱᱮ ᱩᱱᱤᱭᱟᱜ ᱡᱚᱱᱢᱚ ᱫᱤᱱ ᱫᱚ ᱚᱠᱟ ᱦᱤᱞᱳᱜ ᱠᱟᱱ ᱛᱟᱭᱟ? ᱯᱷᱮᱥ ᱛᱟᱹᱨᱤᱠᱷ ᱫᱚ ᱚᱠᱟᱴᱟᱜ ᱠᱟᱱ ᱛᱟᱭᱟ? ᱩᱱᱤ ᱫᱚ 25ᱥᱮ ᱰᱤᱥᱮᱢᱵᱚᱨ᱾ 25ᱥᱮ ᱰᱤᱥᱮᱢᱵᱚᱨ᱾ ᱢᱟᱱᱮ ᱩᱱᱤᱭᱟᱜ ᱡᱚᱱᱢᱚ ᱫᱤᱱ ᱫᱚ 24ᱥᱮ ᱰᱤᱥᱮᱢᱵᱚᱨ ᱟᱹᱭᱩᱵ 12ᱴᱟ᱾ ᱟᱪᱪᱷᱟ, ᱟᱪᱪᱷᱟ᱾ ᱟᱪᱪᱷᱟ, ᱢᱤᱫᱴᱮᱱ ᱠᱩᱠᱞᱤ ᱟᱨᱚ᱾ ᱨᱤᱥᱮᱱᱴ ᱠᱤᱪᱷᱩ ᱫᱤᱱ ᱠᱷᱚᱵᱚᱨᱤᱧ ᱧᱮᱞ ᱠᱮᱜᱼᱟ ᱥᱳᱥᱟᱞ ᱢᱤᱰᱤᱭᱟ ᱨᱮᱜᱮ ᱥᱮ ᱱᱤᱭᱩᱡᱽ ᱨᱮ, ᱱᱤᱭᱩᱡᱽ ᱨᱮᱧ ᱧᱮᱞ ᱠᱮᱜᱼᱟ ᱡᱮ ᱮᱞᱟᱦᱟᱵᱟᱫ ᱦᱟᱭ ᱠᱳᱨᱴ ᱥᱮ ᱪᱷᱚᱛᱨᱤᱥᱜᱚᱲ ᱦᱟᱭ ᱠᱳᱨᱴ ᱡᱮ ᱡᱟᱦᱟᱸᱭ ᱯᱨᱟᱠᱨᱤᱛᱤᱠ ᱫᱷᱚᱨᱢᱟᱱᱛᱚᱨᱤᱛ ᱠᱚ ᱛᱟᱦᱮᱸ ᱠᱟᱱ, ᱯᱨᱟᱠᱨᱤᱛᱤᱠ ᱥᱮ ᱦᱤᱱᱫᱩ ᱫᱷᱚᱨᱚᱢ ᱠᱚ ᱛᱟᱦᱮᱸ ᱠᱟᱱ, ᱡᱟᱦᱟᱸᱭ ᱠᱚ ᱫᱷᱚᱨᱢᱟᱱᱛᱚᱨᱤᱛ ᱠᱟᱱᱟ, ᱡᱮᱢᱚᱱ SC, ST ᱵᱟ OBC ᱠᱚ ᱛᱟᱦᱮᱸ ᱠᱟᱱ, ᱡᱟᱦᱟᱸ SC, ST ᱨᱮᱱᱟᱜ ᱥᱩᱡᱳᱜᱽ ᱥᱩᱵᱤᱫᱷᱟ ᱚᱸᱰᱮ ᱠᱷᱚᱱ ᱵᱚᱧᱪᱤᱛᱚᱜ ᱟᱠᱚ, ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ? ᱟᱨ ᱢᱤᱫ ᱫᱚᱢ ᱨᱚᱲ ᱢᱮ, ᱵᱟᱹᱧ ᱵᱩᱡᱷᱟᱹᱣ ᱞᱮᱫᱟ᱾ ᱢᱟᱱᱮ ᱮᱞᱟᱦᱟᱵᱟᱫ ᱦᱟᱭ ᱠᱳᱨᱴ, ᱢᱟᱱᱮ ᱡᱟᱦᱟᱸᱭ ᱠᱚ ᱫᱷᱚᱨᱢᱟᱱᱛᱚᱨᱤᱛ ᱠᱟᱱᱟ, ᱡᱮᱢᱚᱱ ᱦᱤᱱᱫᱩ ᱠᱷᱚᱱ ᱢᱩᱥᱞᱟᱹ ᱠᱚ ᱪᱟᱞᱟᱣ ᱠᱟᱱᱟ, ᱟᱨ ᱡᱟᱦᱟᱸᱭ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱮᱢ ᱢᱮᱱ, ᱥᱮ ᱡᱟᱦᱟᱸ ᱵᱤᱫᱤᱱ ᱫᱷᱚᱨᱚᱢ ᱮᱢ ᱢᱮᱱ, ᱡᱟᱦᱟᱸᱭ ᱠᱷᱨᱤᱥᱴᱟᱱ ᱠᱚ ᱫᱷᱚᱨᱢᱟᱱᱛᱚᱨᱤᱛ ᱠᱟᱱᱟ, ᱥᱮ ᱦᱤᱱᱫᱩ ᱫᱷᱚᱨᱚᱢ ᱠᱚ ᱪᱟᱞᱟᱣ ᱠᱟᱱᱟ, ᱥᱮ ᱢᱩᱥᱞᱟᱹ ᱫᱷᱚᱨᱚᱢ ᱠᱚ ᱪᱟᱞᱟᱣ ᱠᱟᱱᱟ, ᱡᱟᱦᱟᱸ SC, ST ᱨᱮᱱᱟᱜ ᱫᱷᱚᱨᱢᱚ ᱡᱟᱦᱟᱸ ᱥᱩᱡᱳᱜᱽ ᱥᱩᱵᱤᱫᱷᱟ ᱧᱟᱢᱮᱫ ᱠᱟᱱ ᱛᱟᱦᱮᱱᱟ, ᱚᱱᱟ ᱫᱚ ᱵᱟᱝᱠᱚ ᱧᱟᱢᱟ᱾ ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ? ᱢᱟᱱᱮ ST ᱥᱩᱡᱳᱜᱽ ᱥᱩᱵᱤᱫᱷᱟ ᱵᱟᱠᱚ ᱧᱟᱢᱟ ᱩᱱᱠᱩ, ᱦᱮᱸ, ᱦᱮᱸ? ᱡᱟᱦᱟᱸᱭ ᱠᱚ ᱫᱷᱚᱨᱢᱟᱱᱛᱚᱨᱤᱛ ᱟᱫᱚ ᱤᱧᱟᱹᱜ ᱢᱮᱱ ᱨᱮᱫᱚ ᱱᱚᱣᱟ ᱠᱟᱱᱟ, ᱚᱱᱟ ᱫᱚ ᱴᱷᱤᱠ ᱜᱮᱠᱚ ᱢᱮᱱ ᱠᱟᱫᱟ ᱡᱮ ᱠᱷᱨᱤᱥᱴᱟᱱ ᱫᱚᱠᱚ ᱢᱮᱛᱟᱜ ᱠᱟᱱᱟ ᱢᱟᱭᱱᱚᱨᱤᱴᱤ, ᱟᱨ ᱠᱷᱨᱤᱥᱴᱟᱱ, ᱟᱵᱚ SC, ᱢᱟᱱᱮ ST, ᱢᱟᱱᱮ ᱚᱠᱟᱴᱟᱜ ᱠᱚ ᱢᱮᱱᱫᱟ ST ᱱᱟ, ST ᱥᱩᱡᱳᱜᱽ ᱥᱩᱵᱤᱫᱷᱟ, ᱚᱱᱟ ᱫᱚ ᱴᱷᱤᱠ ᱜᱮᱠᱚ ᱢᱮᱱ ᱠᱟᱫᱟ, ST ᱫᱚ ST ᱠᱚ ᱧᱟᱢᱟ᱾ ᱡᱮ ᱵᱟᱨᱭᱟ ᱫᱚ ᱢᱤᱫ ᱦᱚᱲ ᱫᱚ ᱵᱟᱭ ᱧᱟᱢ ᱫᱟᱲᱮᱭᱟᱜᱼᱟ᱾ ᱦᱮᱸ, ᱡᱟᱦᱟᱸᱭ ᱠᱚ ᱫᱷᱚᱨᱢᱟᱱᱛᱚᱨᱤᱛ ᱠᱟᱱᱟ ᱩᱱᱠᱩ ᱫᱚ ᱵᱟᱠᱚ ᱧᱟᱢᱟ᱾ ᱡᱮᱦᱮᱛᱩ ST ᱫᱚ ᱯᱨᱟᱠᱨᱤᱛᱤᱠ ᱯᱩᱡᱟᱹ ᱠᱟᱱᱟ, ᱩᱱᱠᱩ ᱢᱟ ᱵᱤᱨ ᱵᱩᱨᱩ ᱫᱟᱨᱮ ᱱᱟᱹᱲᱤ ᱠᱚ ᱯᱩᱡᱟᱹᱣᱟ, ᱚᱱᱟ ᱛᱮᱜᱮ ᱩᱱᱠᱩ ᱫᱚ ᱵᱚᱞᱮ ᱵᱟᱝ ᱫᱚ ᱩᱱᱠᱩ ᱫᱚᱠᱚ ᱵᱚᱧᱪᱤᱛ ᱠᱚᱣᱟ ᱡᱟᱦᱟᱸ ᱥᱩᱡᱳᱜᱽ ᱥᱩᱵᱤᱫᱷᱟ ᱠᱷᱚᱱ᱾ ᱡᱮᱢᱚᱱ ᱢᱟᱦᱟᱛᱚ ᱠᱚ ᱟᱱᱫᱳᱞᱚᱱ ᱫᱟᱠᱚ ᱡᱮ ST ᱧᱟᱢ ᱞᱟᱹᱜᱤᱫ ᱛᱮ, ᱢᱟᱱᱮ ST ᱨᱮᱱᱟᱜ ᱥᱩᱡᱳᱜᱽ ᱥᱩᱵᱤᱫᱷᱟ᱾ ᱛᱚ ᱩᱱᱠᱩᱣᱟᱜ ᱡᱟᱦᱟᱸᱭ ᱯᱨᱟᱠᱨᱤᱛᱤᱠ ᱯᱩᱡᱟᱹ ᱡᱟᱦᱟᱸ ᱟᱹᱫᱤᱵᱟᱹᱥᱤ ᱠᱟᱱᱟ ᱠᱚ, ᱩᱱᱠᱩ ᱥᱚᱸᱜᱮ ᱛᱮ ᱡᱟᱦᱟᱸ ᱫᱷᱚᱨᱢᱚ ᱨᱮᱱᱟᱜ ᱡᱟᱦᱟᱸ ᱛᱮ ᱟᱹᱨᱤᱪᱟᱹᱞᱤ, ᱩᱱᱠᱩ ᱥᱚᱸᱜᱮ ᱛᱮ ᱵᱟᱝ ᱮᱰᱡᱟᱥᱴ ᱠᱷᱟᱹᱛᱤᱨ ᱛᱮ ᱩᱱᱠᱩ ᱵᱟᱝ ᱠᱚ ᱧᱟᱢᱚᱜ ᱠᱟᱱᱟ᱾ ᱤᱥᱟᱹᱭ ᱦᱚᱸ ᱱᱚᱝᱠᱟ ᱜᱮ ᱩᱱᱠᱩ ᱥᱟᱶᱛᱮ ᱫᱷᱚᱨᱚᱢ ᱨᱮᱱᱟᱜ ᱡᱟᱦᱟᱸ ᱠᱩᱲᱟᱹᱭ ᱠᱟᱱ ᱛᱟᱠᱚ, ᱚᱱᱟ ᱥᱟᱶᱛᱮ ᱵᱟᱝ ᱡᱩᱨᱤᱜ ᱠᱟᱱ ᱛᱟᱠᱚ᱾ ᱚᱱᱟ ᱠᱷᱟᱹᱛᱤᱨ ᱦᱟᱭ ᱠᱳᱨᱴ ᱡᱮ ᱱᱚᱣᱟᱭ ᱨᱟᱭ ᱠᱟᱜᱼᱟ ᱡᱮ ᱱᱩᱠᱩ ᱫᱚ ᱵᱟᱝ ᱠᱚ ᱧᱟᱢᱟ SC, ST ᱨᱮ᱾ ᱚᱱᱟ ᱫᱚ ᱵᱟᱝ ᱠᱟᱱᱟ, ᱚᱱᱟ ᱡᱮ ᱵᱟᱠᱚ ᱧᱟᱢᱟ ᱥᱩᱡᱳᱜᱽ ᱫᱚ, ᱱᱤᱛ ᱟᱵᱚ ᱚᱠᱟᱴᱟᱜ ᱥᱩᱡᱳᱜᱽ ᱥᱩᱵᱤᱫᱷᱟ ᱢᱮᱱᱟᱜᱼᱟ, ᱡᱚᱛᱚ ᱦᱚᱲ ᱠᱚ ᱧᱟᱢᱟ᱾ ᱢᱟᱱᱮ ST ᱵᱟ ᱟᱵᱚ ᱠᱟᱱᱟ ᱠᱷᱨᱤᱥᱴᱟᱱ, ᱡᱚᱭᱱᱚ, ᱵᱩᱫᱽᱫᱷᱚ, ᱟᱵᱚ ᱚᱠᱚᱭ ᱠᱟᱱᱟ ᱠᱚ, ᱟᱵᱚ ᱮᱱᱛᱮ ᱱᱚᱱ ᱠᱷᱨᱤᱥᱴᱟᱱ ᱢᱟᱨᱮ ᱥᱚᱢᱟᱡᱽ ᱨᱮ ᱢᱮᱱᱟᱜ ᱵᱚᱱᱟ, ᱟᱵᱚ ᱫᱚ ᱡᱚᱛᱚ ᱜᱮ ᱥᱩᱡᱳᱜᱽ ᱥᱩᱵᱤᱫᱷᱟ ᱫᱚ ᱢᱮᱱᱟᱜ ᱛᱟᱵᱚᱱᱟ, ᱚᱠᱟᱴᱟᱜ ᱫᱚ ᱵᱟᱵᱚ ᱵᱚᱧᱪᱤᱛᱚ ᱠᱟᱱᱟ᱾ ᱟᱨ ᱫᱷᱚᱨᱢᱚ ᱵᱟᱵᱚᱫ ᱫᱚ ᱱᱚᱣᱟ ᱫᱚ ᱦᱩᱭᱩᱜᱚᱜ ᱠᱟᱱᱟ ᱡᱮ ᱞᱟᱦᱟᱛᱮ ᱚᱠᱟᱴᱟᱜ ᱠᱚ ᱢᱮᱱ ᱥᱟᱹᱨᱤ ᱫᱷᱚᱨᱚᱢ, ᱦᱮᱸ, ᱥᱟᱹᱨᱤ ᱫᱷᱚᱨᱚᱢ ᱚᱠᱟᱴᱟᱜ ᱵᱚ ᱫᱷᱚᱨᱚᱢᱮᱫ ᱠᱟᱱ ᱛᱟᱦᱮᱸᱫ, ᱚᱱᱟᱜᱮ ᱢᱟᱱᱮ ᱟᱵᱚ ᱫᱚ ᱥᱟᱹᱨᱤ ᱫᱷᱚᱨᱚᱢ ᱵᱟᱵᱚᱫ ᱛᱮ ᱤᱧ ᱫᱚᱧ ᱢᱮᱱᱫᱟ, ᱥᱟᱹᱨᱤ ᱫᱷᱚᱨᱚᱢ ᱵᱟᱵᱚᱫ ᱠᱷᱚᱡ ᱜᱮ ᱡᱤᱥᱩ ᱠᱷᱨᱤᱥᱴᱟᱜ ᱫᱷᱚᱨᱚᱢ ᱫᱚ ᱦᱮᱡ ᱟᱠᱟᱱᱟ᱾ ᱞᱟᱦᱟ ᱛᱮᱫᱚ ᱡᱮᱢᱚᱱ ᱪᱟᱯᱟᱠᱤᱭᱟᱹ, ᱚᱱᱟ ᱪᱤᱛᱨᱤᱜᱩᱴᱩ ᱪᱟᱯᱟᱠᱤᱭᱟᱹ ᱵᱟᱲᱮ ᱵᱩᱴᱟᱹ ᱨᱮ ᱡᱮᱢᱚᱱ ᱠᱚ ᱵᱤᱪᱟᱹᱨ ᱞᱮᱫ ᱛᱟᱵᱚᱱᱟ ᱡᱮ ᱫᱷᱤᱨᱤ ᱫᱚ ᱥᱚᱛᱭᱚ ᱠᱟᱛᱷᱟ ᱠᱚ ᱨᱚᱲ ᱞᱮᱠᱷᱟᱱ, ᱥᱟᱹᱨᱤ ᱚᱠᱟᱴᱟᱜ ᱠᱚ ᱨᱚᱲ ᱞᱮᱫᱟ ᱥᱟᱹᱨᱤ, ᱩᱱ ᱡᱚᱠᱷᱮᱡ ᱫᱚ ᱫᱷᱤᱨᱤ ᱫᱚ ᱪᱟᱢᱯᱤᱞᱚᱜ ᱠᱟᱱ ᱛᱟᱦᱮᱸᱜᱼᱟ ᱟᱨ ᱛᱩᱞᱟᱹᱢ ᱫᱚ ᱩᱱᱩᱢᱚᱜ ᱠᱟᱱ ᱛᱟᱦᱮᱸᱜᱼᱟ᱾ ᱛᱚ ᱚᱱᱟ ᱤᱭᱟᱹᱛᱮ ᱟᱵᱚ ᱫᱚ ᱥᱟᱹᱨᱤ ᱫᱷᱚᱨᱚᱢ ᱚᱠᱟᱴᱟᱜ ᱠᱟᱱᱟ, ᱥᱟᱹᱨᱤ ᱩᱱ ᱨᱮᱠᱚ ᱟᱵᱚ ᱫᱚᱠᱚ ᱵᱟᱪᱷᱟᱣ ᱞᱮᱫ ᱛᱟᱵᱚᱱᱟ᱾ ᱟᱵᱚᱣᱟᱜ ᱱᱚᱣᱟ ᱥᱟᱱᱛᱟᱞ ᱚᱠᱟᱴᱟᱜ ᱠᱟᱱᱟ ᱛᱟᱵᱚᱱᱟ, ᱚᱱᱟ ᱫᱚ ᱤᱥᱚᱨᱟᱜ ᱢᱮᱱ, ᱤᱥᱚᱨᱟᱜ ᱠᱟᱛᱷᱟ ᱠᱷᱚᱡ ᱦᱩᱭ ᱞᱮᱱᱟ᱾ ᱡᱮᱢᱚᱱ ᱵᱟᱭᱵᱮᱞ ᱠᱚ ᱧᱮᱞ ᱮᱫᱟ, ᱤᱥᱟᱹᱭ ᱦᱚᱲ ᱵᱟᱭᱵᱮᱞ ᱠᱚ ᱧᱮᱞ ᱮᱫᱟ, ᱵᱟᱭᱵᱮᱞ ᱨᱮ ᱢᱟᱨᱮ ᱱᱤᱭᱚᱢ ᱢᱮᱱᱟᱜᱼᱟ, ᱚᱠᱟᱴᱟᱜ ᱢᱟᱨᱮ ᱱᱤᱭᱚᱢ ᱫᱚ ᱢᱮᱱᱟᱜᱼᱟ ᱟᱵᱚ ᱚᱠᱟ ᱟᱹᱫᱤ ᱠᱷᱚᱡ ᱵᱚ ᱦᱮᱡ ᱟᱠᱟᱱ, ᱟᱨᱟᱜ ᱡᱟᱞᱟ ᱯᱩᱨᱵᱚ ᱯᱟᱨᱚᱢ ᱟᱹᱜᱩ ᱞᱮ ᱥᱟᱱᱛᱟᱞ ᱦᱚᱯᱚᱱ, ᱚᱸᱰᱮ ᱠᱷᱚᱡ ᱵᱚ ᱦᱮᱡ ᱟᱠᱟᱱᱟ᱾ ᱩᱱᱨᱮ ᱡᱚᱠᱷᱚᱱ ᱟᱵᱚ ᱫᱚ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ, ᱟᱞᱮ ᱫᱚ ᱢᱟᱱᱮ ᱵᱟᱭᱵᱮᱞ ᱨᱮ ᱢᱮᱱᱟᱜᱼᱟ ᱟᱫᱟᱢ ᱟᱨ ᱦᱟᱣᱟ, ᱟᱫᱟᱢ ᱟᱨ ᱦᱟᱣᱟ ᱠᱤᱱ ᱯᱟᱯ ᱞᱮᱫᱟ, ᱢᱩᱞ ᱚᱱᱟ ᱫᱟᱨᱮ ᱠᱤᱱ ᱡᱚᱢ ᱞᱮᱫᱟ᱾ ᱟᱫᱚ ᱩᱱ ᱡᱚᱠᱷᱮᱡ ᱜᱮ ᱤᱥᱚᱨ ᱵᱟᱵᱟ ᱫᱚ ᱩᱱᱠᱤᱱ ᱫᱚ ᱠᱤᱱᱮ ᱢᱮᱛᱟ ᱠᱤᱱ ᱛᱟᱦᱮᱸᱜᱼᱟ, ᱟᱵᱮᱱ ᱫᱚ ᱚᱱᱟ ᱥᱮᱨᱢᱟ ᱨᱮᱭᱟᱜ ᱤᱧ ᱚᱠᱟᱴᱟᱜ ᱤᱧ ᱢᱮᱛᱟᱜ ᱵᱮᱱ ᱛᱟᱦᱮᱸ, ᱤᱧᱟᱹᱜ ᱦᱩᱠᱩᱢ ᱵᱟᱵᱮᱱ ᱫᱚᱦᱚ ᱞᱮᱫᱟ, ᱪᱟᱞᱟᱜ ᱵᱮᱱ, ᱫᱷᱟᱹᱨᱛᱤ ᱛᱮ ᱠᱩᱞ ᱠᱮᱫ ᱠᱤᱱᱟ᱾ ᱴᱷᱤᱠ ᱜᱮᱭᱟ, ᱢᱮᱫ ᱡᱷᱤᱡ ᱮᱱ ᱛᱮᱜᱮ ᱫᱷᱟᱹᱨᱛᱤ ᱛᱮ ᱠᱩᱞ ᱠᱮᱫ ᱠᱤᱱᱟ᱾ ᱚᱱᱟᱛᱮ ᱩᱱᱤ ᱫᱚ ᱫᱷᱟᱹᱨᱛᱤ ᱨᱮ ᱮᱱ ᱨᱮᱦᱚᱸ ᱵᱟᱭ ᱟᱲᱟᱜ ᱜᱤᱰᱤ ᱞᱮᱫ ᱠᱤᱱᱟ᱾ ᱟᱫᱚ ᱚᱱᱟ ᱞᱮᱠᱟᱛᱮ ᱩᱱᱤ ᱫᱚ ᱜᱚᱜ ᱫᱚᱦᱚ ᱞᱮᱫᱟ, ᱢᱤᱫ ᱫᱤᱱ ᱦᱤᱞᱳᱜ ᱢᱟᱱᱣᱟ ᱫᱚᱧ ᱵᱟᱧᱪᱟᱣ ᱠᱚᱣᱟ᱾ ᱟᱫᱚ ᱚᱱᱟ ᱞᱮᱠᱟᱛᱮ ᱵᱚᱪᱷᱚᱨ ᱵᱚᱪᱷᱚᱨ, ᱟᱭᱢᱟ ᱵᱚᱪᱷᱚᱨ ᱯᱟᱨᱚᱢ ᱠᱟᱛᱮ ᱡᱤᱥᱩ ᱠᱷᱨᱤᱥᱴᱚ, ᱢᱟᱱᱮ ᱟᱡ ᱜᱮ ᱤᱥᱚᱨ ᱜᱮ ᱢᱟᱱᱣᱟ ᱨᱩᱯ ᱛᱮ ᱦᱮᱡ ᱮᱱᱟ ᱫᱷᱟᱹᱨᱛᱤ ᱛᱮ ᱟᱵᱚ ᱢᱟᱱᱣᱟ ᱵᱟᱧᱪᱟᱣ ᱵᱚᱱ ᱞᱟᱹᱜᱤᱫ᱾ ᱚᱱᱟ ᱤᱭᱟᱹᱛᱮ ᱡᱤᱥᱩ ᱠᱷᱨᱤᱥᱴ ᱟᱡ ᱡᱩᱫᱤ ᱢᱮᱱ ᱠᱷᱟᱱ ᱢᱤᱫ ᱠᱟᱛᱷᱟ ᱨᱮ ᱡᱚᱛᱚ ᱦᱚᱲᱮ ᱩᱪᱪᱟᱹᱛᱤ ᱫᱟᱲᱮ ᱠᱚᱣᱟ᱾ ᱡᱤᱥᱩ ᱫᱚᱭ ᱩᱫᱩᱜ ᱠᱮᱫᱟ ᱟᱵᱚᱣᱟᱜ ᱫᱚ ᱫᱷᱟᱹᱨᱛᱤ ᱫᱚ ᱵᱟᱝ ᱠᱟᱱᱟ, ᱟᱵᱚᱣᱟᱜ ᱫᱚ ᱠᱟᱱᱟ ᱥᱮᱨᱢᱟ᱾ ᱟᱫᱚ ᱚᱱᱟ ᱞᱮᱠᱟᱛᱮ ᱩᱱᱤ ᱫᱚᱭ ᱢᱮᱱᱫᱟ, ᱟᱵᱚ ᱡᱩᱫᱤ ᱢᱚᱡᱽ ᱵᱚᱱ ᱠᱟᱹᱢᱤ ᱠᱷᱟᱡ, ᱤᱥᱚᱨ ᱵᱚᱱ ᱞᱟᱵᱮ ᱠᱷᱟᱡ, ᱟᱵᱚ ᱡᱩᱫᱤ ᱢᱟᱱᱮ ᱤᱥᱚᱨ ᱵᱚᱱ ᱞᱟᱵᱮ ᱠᱷᱟᱡ ᱵᱟᱝ ᱟᱨᱦᱚᱸ ᱥᱮᱨᱢᱟ ᱵᱚᱱ ᱪᱟᱞᱟᱣ ᱨᱩᱣᱟᱹᱲᱚᱜ ᱠᱷᱟᱡ, ᱛᱟᱦᱞᱮ ᱚᱱᱟ ᱫᱷᱟᱹᱨᱛᱤ ᱯᱩᱨᱤ ᱨᱮᱭᱟᱜ ᱨᱤᱡ ᱨᱚᱝ ᱵᱟ ᱱᱚᱣᱟ ᱫᱷᱚᱱ ᱥᱚᱢᱯᱚᱛᱤ ᱫᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱫᱚ ᱚᱱᱮ ᱡᱤᱥᱩ ᱠᱷᱨᱤᱥᱴ ᱡᱮᱢᱚᱱ ᱠᱨᱩᱥ ᱨᱮ ᱜᱚᱡ ᱮᱱᱟ, ᱵᱷᱟᱜᱮ ᱦᱚᱲ ᱞᱟᱹᱜᱤᱫ ᱫᱚ ᱫᱷᱟᱹᱨᱛᱤ ᱫᱚ ᱵᱟᱝ ᱠᱟᱱᱟ᱾ ᱚᱱᱟ ᱞᱮᱠᱟᱛᱮ ᱩᱱᱤ ᱫᱚ ᱜᱚᱡ ᱮᱱᱟᱭ ᱠᱨᱩᱥ ᱨᱮ, ᱦᱚᱨᱮ ᱩᱫᱩᱜ ᱠᱮᱫᱟ, ᱦᱚᱲ ᱫᱩᱞᱟᱹᱲ ᱠᱚᱯᱮ, ᱱᱚᱣᱟ ᱠᱟᱱ ᱜᱮᱭᱟ ᱫᱷᱚᱨᱚᱢ ᱫᱚ᱾ ᱡᱟᱦᱟᱱ ᱫᱷᱚᱨᱚᱢ ᱫᱚ ᱵᱟᱝ ᱠᱟᱱᱟ, ᱦᱚᱲ ᱫᱩᱞᱟᱹᱲ ᱠᱚᱯᱮ ᱟᱨ ᱥᱚᱡᱷᱮ ᱦᱚᱨ ᱛᱮ ᱟᱹᱜᱩ ᱠᱚᱯᱮ, ᱚᱱᱟ ᱠᱟᱱ ᱜᱮᱭᱟ ᱟᱥᱚᱞ ᱫᱷᱚᱨᱚᱢ ᱫᱚ᱾ ᱟᱪᱪᱷᱟ, ᱥᱳᱥᱟᱞ ᱢᱤᱰᱤᱭᱟ ᱠᱚᱨᱮ ᱱᱚᱝᱠᱟ ᱧᱮᱞᱚᱜ ᱠᱟᱱᱟ ᱥᱮ ᱟᱨᱦᱚᱸ ᱟᱛᱳ ᱴᱚᱞᱟ ᱯᱟᱲᱟ ᱠᱚᱨᱮ ᱟᱸᱡᱚᱢᱚᱜ ᱠᱟᱱᱟ ᱡᱮ ᱡᱚᱠᱷᱚᱱ ᱠᱚ ᱫᱷᱚᱨᱢᱟᱱᱛᱚᱨᱤᱛᱚ ᱠᱟᱱᱟ ᱯᱨᱟᱠᱨᱤᱛᱤᱠ ᱯᱩᱡᱟᱹ ᱠᱷᱚᱱ, ᱥᱟᱹᱨᱤ ᱫᱷᱚᱨᱚᱢ ᱵᱟ ᱥᱟᱨᱱᱟ ᱫᱷᱚᱨᱚᱢ ᱠᱷᱚᱱ, ᱡᱟᱦᱟᱸ ᱡᱟᱦᱮᱨ ᱛᱷᱟᱱ ᱢᱟᱹᱡᱷᱤ ᱛᱷᱟᱱ ᱯᱩᱡᱟᱹ ᱯᱩᱨᱟᱹᱣᱟᱱ ᱦᱚᱲ ᱟᱵᱚ, ᱢᱟᱱᱮ ᱡᱟᱦᱟᱸᱭ ᱟᱵᱚ ᱵᱚᱱ ᱫᱷᱚᱨᱢᱟᱱᱛᱚᱨᱤᱛᱚ ᱠᱟᱱᱟ, ᱠᱷᱨᱤᱥᱴᱟᱱ ᱫᱷᱚᱨᱚᱢ ᱨᱮ ᱡᱟᱦᱟᱸᱭ ᱠᱚ ᱦᱮᱡ ᱟᱠᱟᱱᱟ, ᱛᱚ ᱱᱤᱛ ᱦᱚᱸ ᱡᱟᱹᱛᱤ ᱥᱮ ᱱᱚᱜᱼᱚᱭ ᱡᱮᱢᱚᱱ ᱦᱟᱸᱥᱫᱟ ᱴᱩᱰᱩ ᱠᱚ ᱫᱚᱦᱚ ᱠᱟᱜᱼᱟ, ᱥᱮ ᱱᱚᱜᱼᱚᱭ ᱛᱩᱢᱫᱟᱜ ᱴᱟᱢᱟᱠ ᱨᱟᱦᱟ ᱟᱲᱟᱝ ᱛᱮ ᱪᱟᱨᱪ ᱨᱮ ᱥᱮᱨᱮᱧ, ᱮᱱᱮᱡ ᱥᱮᱨᱮᱧ ᱠᱚ, ᱱᱚᱣᱟ ᱤᱫᱤ ᱠᱟᱛᱮ ᱟᱹᱰᱤ ᱜᱟᱱ ᱟᱯᱚᱛᱛᱤ ᱠᱚ ᱡᱟᱱᱟᱣᱮᱫ ᱠᱟᱱᱟ ᱡᱮ ᱱᱚᱣᱟ ᱡᱟᱹᱛᱤ ᱦᱚᱸᱠᱚ ᱯᱟᱞᱴᱟᱣ ᱢᱟ, ᱥᱮ ᱟᱞᱮᱭᱟᱜ ᱛᱩᱢᱫᱟᱜ ᱴᱟᱢᱟᱠ ᱵᱟᱝ ᱠᱚ ᱵᱮᱵᱚᱦᱟᱨ ᱢᱟ᱾ ᱱᱚᱣᱟ ᱤᱫᱤ ᱠᱟᱛᱮ ᱟᱢ ᱪᱮᱫ ᱮᱢ ᱢᱮᱱ ᱠᱮᱭᱟ ᱟᱨᱠᱤ? ᱱᱚᱣᱟ ᱫᱚ ᱤᱧᱟᱹᱜ ᱢᱮᱱ ᱠᱟᱛᱮ ᱵᱷᱩᱞ ᱠᱟᱱᱟ, ᱪᱮᱫᱟᱜ ᱡᱮ ᱟᱵᱚ ᱫᱚ ᱦᱚᱲ ᱠᱟᱱᱟ, ᱡᱟᱦᱟᱸ ᱛᱤᱱᱟᱹᱜ ᱫᱷᱚᱨᱢᱚ ᱫᱚ ᱡᱩᱫᱟᱹ ᱜᱮᱭᱟ, ᱟᱨ ᱟᱵᱚ ᱥᱚᱢᱟᱡᱽ ᱫᱚ ᱢᱟᱱᱮ ᱦᱚᱲ ᱠᱟᱱᱟ ᱵᱚ ᱥᱮ ᱵᱟᱝ, ᱦᱚᱲ ᱨᱮᱵᱚ ᱡᱚᱱᱢᱚ ᱠᱟᱱᱟ, ᱦᱚᱲ ᱨᱮᱜᱮ ᱵᱚ ᱡᱚᱱᱢᱚ ᱠᱟᱱᱟ, ᱟᱨ ᱱᱚᱣᱟ ᱦᱚᱲᱟᱜ ᱨᱟᱹᱥᱠᱟᱹ ᱠᱟᱱᱟ ᱛᱩᱢᱫᱟᱜ ᱴᱟᱢᱟᱠ ᱫᱚ, ᱱᱚᱣᱟ ᱫᱚ ᱫᱷᱚᱨᱢᱚ ᱥᱚᱸᱜᱮ ᱫᱚ ᱵᱟᱝ ᱢᱤᱞᱟᱹᱜᱼᱟ᱾ ᱫᱷᱚᱨᱢᱚ ᱫᱚ ᱤᱧ ᱱᱤᱛᱤᱧ ᱦᱮᱡ ᱮᱱᱟ ᱱᱚᱣᱟ ᱫᱷᱟᱹᱨᱛᱤ ᱛᱮ, ᱤᱧᱟᱹᱜ ᱢᱚᱱ, ᱤᱧ ᱚᱠᱟᱴᱟᱜ ᱤᱧ ᱫᱷᱚᱨᱢᱚᱭ ᱫᱟᱹᱧ, ᱤᱧ ᱦᱚᱲ ᱠᱟᱱ ᱜᱤᱭᱟᱹᱧ ᱛᱚ, ᱦᱚᱲ ᱠᱟᱱ ᱜᱤᱭᱟᱹᱧ, ᱦᱚᱲ ᱠᱟᱱ ᱜᱤᱭᱟᱹᱧ᱾ ᱡᱟᱦᱟᱸ ᱛᱤᱱᱟᱹᱜ ᱤᱧ ᱱᱚᱣᱟ ᱫᱷᱚᱨᱢᱚᱧ ᱦᱟᱛᱟᱣ ᱠᱟᱜ, ᱡᱟᱦᱟᱸ ᱛᱤᱱᱟᱹᱜ ᱮᱴᱟᱜ ᱨᱤᱧ ᱪᱟᱞᱟᱜ ᱠᱟᱱ, ᱦᱚᱲ ᱫᱚ ᱵᱟᱭ ᱢᱤᱛᱟᱹᱧᱟ ᱩᱱᱤ ᱫᱚᱭ ᱵᱤᱫᱮᱥᱤ ᱠᱟᱱᱟ, ᱩᱱᱤ ᱫᱚᱭ ᱵᱟᱝᱜᱟᱞᱤ ᱠᱟᱱᱟ, ᱩᱱᱤ ᱫᱚᱭ, ᱢᱟᱱᱮ, ᱤᱱᱟᱹᱭ ᱢᱮᱱᱟ ᱤᱥᱟᱹᱭ ᱠᱟᱱᱟ, ᱠᱤᱱᱛᱩ ᱚᱠᱚᱭ ᱠᱟᱱᱟᱭ? ᱥᱟᱱᱛᱟᱞ ᱠᱟᱱᱟ, ᱥᱟᱱᱛᱟᱞᱮ ᱢᱤᱛᱟᱹᱧᱟ᱾ ᱟᱫᱚ ᱚᱱᱟ ᱥᱟᱱᱛᱟᱞ ᱨᱮ ᱟᱹᱨᱤᱪᱟᱹᱞᱤ ᱫᱚ ᱢᱮᱱᱟᱜ ᱜᱮᱭᱟ, ᱟᱨ ᱡᱤᱥᱩ ᱫᱚ ᱵᱟᱭ ᱢᱮᱱ ᱟᱠᱟᱫᱟ ᱡᱮ ᱟᱹᱨᱤᱪᱟᱹᱞᱤ ᱵᱚᱫᱚᱞ ᱫᱚ᱾ ᱩᱱᱤ ᱫᱚᱭ ᱢᱮᱱ ᱟᱠᱟᱫᱟ ᱟᱢᱟᱜ ᱟᱛᱢᱟ ᱥᱟᱯᱷᱟᱭ ᱛᱟᱢ, ᱟᱢᱟᱜ ᱢᱚᱱ ᱵᱚᱫᱚᱞ ᱛᱟᱢ ᱥᱮᱨᱢᱟ ᱞᱟᱹᱜᱤᱫ᱾ ᱟᱨ ᱱᱚᱣᱟ ᱫᱷᱟᱹᱨᱛᱤ ᱨᱮᱦᱚᱸ ᱩᱱᱤ ᱫᱚ ᱵᱟᱭ ᱢᱮᱱ ᱠᱟᱫᱟ ᱟᱢᱟᱜ ᱟᱹᱨᱤᱪᱟᱹᱞᱤ ᱫᱚ ᱵᱚᱫᱚᱞ ᱢᱮ᱾ ᱛᱚ ᱟᱹᱨᱤᱪᱟᱹᱞᱤ ᱵᱚᱫᱚᱞ ᱨᱮᱭᱟᱜ ᱫᱚ ᱱᱚᱣᱟ ᱠᱟᱱᱟ, ᱚᱠᱟ ᱠᱚᱫᱚ ᱵᱮᱜᱚᱨ ᱵᱟᱰᱟᱭ ᱛᱮᱵᱚ ᱠᱟᱹᱢᱤ ᱤᱫᱤᱭᱮᱫ ᱠᱟᱱᱟ, ᱚᱠᱟ ᱫᱚ ᱵᱮᱜᱚᱨ ᱵᱟᱰᱟᱭ ᱛᱮᱵᱚ ᱠᱟᱹᱢᱤ ᱤᱫᱤ ᱠᱟᱱᱟ᱾ ᱱᱤᱛᱚᱜ ᱵᱟᱭᱵᱮᱞ ᱨᱮᱫᱚ ᱟᱵᱚᱣᱟᱜ ᱤᱛᱤᱦᱟᱥ ᱚᱞ ᱟᱠᱟᱱᱟ, ᱚᱱᱟ ᱤᱛᱤᱦᱟᱥ ᱚᱞ ᱟᱠᱟᱱᱟ, ᱚᱱᱟ ᱞᱮᱠᱟᱛᱮ ᱱᱤᱛᱚᱜ ᱟᱞᱮ ᱫᱚ ᱱᱚᱣᱟ ᱟᱹᱨᱤᱪᱟᱹᱞᱤ ᱞᱮᱠᱟ ᱛᱮᱜᱮ ᱢᱮᱱᱟᱜ ᱞᱮᱭᱟ᱾ ᱡᱤᱥᱩᱭ ᱡᱟᱱᱟᱢ ᱟᱠᱟᱱᱟ, ᱩᱱᱤ ᱫᱚ ᱟᱵᱚᱣᱟᱜ ᱫᱷᱚᱨᱢᱚ, ᱟᱵᱚᱣᱟᱜ ᱟᱛᱢᱟ ᱵᱚᱫᱚᱞ ᱞᱟᱹᱜᱤᱫ ᱡᱟᱱᱟᱢ ᱠᱟᱱᱟ, ᱠᱤᱱᱛᱩ ᱟᱵᱚᱣᱟᱜ ᱱᱚᱣᱟ ᱥᱚᱢᱟᱡᱽ ᱥᱮ ᱟᱵᱚ ᱦᱚᱲ ᱡᱮ ᱟᱵᱚᱣᱟᱜ ᱱᱚᱣᱟ ᱪᱮᱫ ᱠᱚ ᱢᱮᱱᱟ, ᱤᱥᱟᱹᱭ ᱮᱱᱟ, ᱢᱟᱱᱮ ᱫᱷᱚᱨᱢᱚᱭ ᱵᱚᱫᱚᱞ ᱠᱮᱫᱟ, ᱡᱮ ᱩᱱᱤ ᱫᱚ ᱡᱟᱹᱛ ᱦᱚᱸᱭ ᱵᱚᱫᱚᱞ ᱮᱱᱟ, ᱚᱱᱟ ᱫᱚ ᱵᱟᱝ ᱦᱩᱭᱩᱜᱼᱟ᱾ ᱱᱚᱣᱟ ᱫᱚ ᱠᱟᱱᱟ ᱱᱤᱡᱮᱨ ᱴᱷᱮᱡ ᱠᱟᱱᱟ, ᱫᱷᱚᱨᱢᱚ ᱫᱚ ᱠᱟᱱᱟ ᱱᱤᱡᱮᱨ ᱴᱷᱮᱡ᱾ ᱡᱮ ᱢᱤᱫ ᱦᱚᱲ ᱫᱚ ᱡᱳᱨ ᱢᱚᱴ ᱵᱟᱢ ᱫᱷᱚᱨᱢᱚ ᱦᱚᱪᱚ ᱫᱟᱲᱮᱭᱟᱭᱟ, ᱫᱟᱞ ᱫᱟᱞ ᱫᱚ ᱦᱤᱡᱩᱜ ᱢᱮ ᱫᱷᱚᱨᱢᱚ, ᱚᱠᱚᱭ ᱚᱠᱟᱴᱟᱜ ᱠᱩᱥᱤᱭᱟᱜᱼᱟ ᱩᱱᱤ ᱚᱱᱟᱴᱟᱜ ᱛᱮ ᱪᱟᱞᱟᱜᱼᱟ᱾ ᱦᱮᱸ, ᱱᱚᱣᱟ ᱤᱥᱟᱹᱭ ᱫᱷᱚᱨᱚᱢ ᱫᱚ ᱚᱠᱚᱭ ᱵᱟᱠᱚ ᱢᱮᱛᱟ ᱠᱟᱱᱟ ᱦᱤᱡᱩᱜ ᱯᱮ, ᱟᱠᱚ ᱛᱮᱜᱮ ᱟᱛᱢᱟ ᱵᱚᱫᱚᱞᱚᱜ ᱠᱟᱱ ᱛᱟᱠᱚᱣᱟ, ᱡᱤᱥᱩᱣᱟᱜ ᱫᱩᱞᱟᱹᱲ ᱠᱚ ᱩᱨᱩᱢ ᱫᱟ ᱟᱨ ᱠᱚ ᱦᱤᱡᱩᱜ ᱠᱟᱱᱟ᱾ ᱱᱚᱣᱟ ᱞᱟᱹᱜᱤᱫ ᱛᱮᱫᱚ ᱡᱟᱦᱟᱸ ᱫᱚ ᱦᱚᱲ ᱡᱮ ᱦᱤᱡᱩᱜ ᱢᱮ, ᱱᱚᱣᱟ ᱫᱷᱚᱨᱚᱢ ᱫᱚ ᱚᱱᱟ ᱫᱚ ᱵᱟᱭ ᱢᱮᱱ᱾ ᱟᱪᱪᱷᱟ, ᱱᱚᱝᱠᱟ ᱤᱥᱟᱹᱭ ᱫᱷᱚᱨᱚᱢ ᱨᱮ ᱵᱟᱲᱟᱭᱚᱜ ᱠᱟᱱᱟ, ᱧᱮᱞᱚᱜ ᱠᱟᱱᱟ ᱥᱳᱥᱟᱞ ᱢᱤᱰᱤᱭᱟ ᱛᱟᱞᱟᱨᱮ, ᱢᱮᱱᱮᱫ ᱠᱟᱱᱟ ᱵᱟᱝ ᱫᱚ ᱞᱚᱵᱽ ᱞᱟᱞᱚᱪ ᱩᱫᱩᱜ ᱠᱟᱛᱮ ᱱᱚᱣᱟ ᱤᱥᱟᱹᱭ ᱫᱷᱚᱨᱚᱢ ᱠᱚ ᱫᱷᱚᱨᱢᱟᱱᱛᱚᱨᱤᱛ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱫᱚ ᱵᱷᱩᱞ, ᱚᱱᱟ ᱫᱚ ᱱᱚᱣᱟ ᱫᱚ ᱵᱷᱩᱞ ᱠᱟᱱᱟ᱾ ᱵᱷᱩᱞ ᱠᱟᱱᱟ᱾ ᱪᱟ ᱡᱮ ᱤᱧ ᱱᱚᱣᱟ ᱫᱚᱧ ᱠᱟᱹᱢᱤ ᱠᱟᱱᱟ, ᱤᱧ ᱫᱚ ᱪᱮᱫ ᱠᱷᱟᱹᱞᱤ ᱤᱧ ᱮᱢ ᱫᱟ᱾ ᱤᱥᱟᱹᱭ ᱫᱷᱚᱨᱢᱚ ᱨᱮᱭᱟᱜ ᱢᱟᱱᱮ ᱫᱚ ᱠᱟᱱᱟ ᱟᱢ ᱛᱤᱱᱟᱹᱜ ᱮᱢ ᱫᱟᱱ ᱫᱟᱲᱮᱭᱟᱜᱼᱟ, ᱟᱢ ᱛᱤᱱᱟᱹᱜ ᱮᱢ ᱫᱟᱱ ᱫᱟᱲᱮᱭᱟᱜᱼᱟ, ᱚᱱᱟ ᱠᱟᱱᱟ ᱤᱥᱟᱹᱭᱟᱜ ᱫᱷᱚᱨᱢᱚ᱾ ᱟᱨ ᱚᱠᱚᱭ ᱧᱟᱢ ᱞᱟᱹᱜᱤᱫ ᱤᱥᱟᱹᱭ ᱠᱟᱱᱟ, ᱩᱱᱤ ᱫᱚ ᱤᱥᱟᱹᱭ ᱫᱚ ᱵᱟᱝ ᱠᱟᱱᱟ, ᱩᱱᱤ ᱫᱚ ᱤᱥᱟᱹᱭ ᱫᱚ ᱵᱟᱝ ᱠᱟᱱᱟ᱾ ᱚᱠᱚᱭ ᱠᱟᱱᱟᱭ ᱤᱥᱟᱹᱭ, ᱩᱱᱤ ᱫᱚ ᱛᱤᱱᱟᱹᱜ ᱮᱢ ᱫᱟᱱ ᱫᱟᱲᱮᱭᱟᱜᱼᱟ᱾ ᱡᱤᱥᱩᱣᱟᱜ ᱠᱟᱛᱷᱟ ᱫᱚ ᱠᱟᱱᱟ ᱛᱤᱱᱟᱹᱜ ᱮ ᱫᱟᱱ ᱫᱟᱲᱮᱭᱟᱜᱼᱟ, ᱛᱤᱱᱟᱹᱜ ᱦᱚᱲᱮᱢ ᱫᱩᱞᱟᱹᱲ ᱫᱟᱲᱮᱭᱟᱭᱟ, ᱛᱤᱱᱟᱹᱜ ᱮᱢ ᱜᱚᱲᱚ ᱫᱟᱲᱮᱭᱟᱭᱟ, ᱚᱱᱟ ᱠᱟᱱᱟ ᱡᱤᱥᱩᱣᱟᱜ ᱫᱩᱞᱟᱹᱲ, ᱚᱱᱟ ᱠᱟᱱᱟ ᱡᱤᱥᱩᱣᱟᱜ ᱫᱷᱚᱨᱢᱚ᱾ ᱟᱨ ᱚᱠᱚᱭ ᱧᱟᱢ ᱞᱚᱵᱽ ᱛᱮᱠᱚ ᱤᱥᱟᱹᱭᱚᱜ ᱠᱟᱱ, ᱩᱱᱠᱩ ᱫᱚᱠᱚ ᱵᱟᱝ ᱠᱟᱱᱟ ᱤᱥᱟᱹᱭ᱾ ᱛᱚ ᱡᱟᱭᱦᱳᱠ, ᱞᱟᱥᱴ ᱢᱤᱫᱴᱮᱱ ᱠᱩᱠᱞᱤ, ᱠᱩᱠᱞᱤ ᱫᱚ ᱱᱚᱣᱟ ᱜᱮ ᱡᱮ ᱤᱥᱟᱹᱭ ᱫᱷᱚᱨᱚᱢ ᱨᱮ ᱧᱮᱞ ᱟᱠᱟᱱᱟ ᱡᱮ ᱥᱳᱥᱟᱞ ᱢᱤᱰᱤᱭᱟ ᱨᱮ ᱢᱤᱫ ᱫᱤᱱ ᱧᱮᱞ ᱞᱮᱫᱟ ᱥᱳᱥᱟᱞ ᱢᱤᱰᱤᱭᱟ ᱥᱠᱨᱚᱞ ᱥᱠᱨᱚᱞ ᱛᱮ ᱡᱮ ᱢᱟᱨᱟᱝ ᱵᱩᱨᱩ ᱫᱚ ᱵᱟᱝ ᱫᱚ ᱥᱚᱭᱛᱟᱱ ᱠᱟᱱᱟ ᱱᱚᱝᱠᱟ ᱢᱮᱱᱛᱮ ᱠᱚ ᱥᱮᱨᱮᱧ ᱞᱮᱜᱼᱟ᱾ ᱟᱫᱚ ᱱᱚᱣᱟ ᱤᱫᱤ ᱠᱟᱛᱮ ᱟᱹᱰᱤ ᱠᱚᱱᱴᱨᱳᱵᱷᱟᱨᱥᱤ ᱦᱩᱭ ᱞᱮᱱᱟ᱾ ᱥᱟᱹᱨᱤ ᱜᱮ ᱠᱤ ᱢᱟᱨᱟᱝ ᱵᱩᱨᱩ ᱠᱤ ᱥᱚᱭᱛᱟᱱ ᱠᱟᱱᱟ? ᱱᱚᱣᱟ ᱤᱫᱤ ᱠᱟᱛᱮ ᱪᱮᱫ ᱮᱢ ᱞᱟᱹᱭ ᱠᱮᱭᱟ? ᱜᱩᱰ, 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 ᱜᱩᱰ᱾ ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ? ᱥᱟᱹᱨᱤ ᱠᱤ? ᱟᱪᱪᱷᱟ, ᱢᱟᱨᱟᱝ ᱵᱩᱨᱩ ᱚᱱᱟ ᱫᱚ ᱟᱹᱰᱤ ᱵᱷᱩᱞ ᱠᱚ ᱢᱮᱱᱫᱟ᱾ ᱢᱟᱨᱟᱝ ᱵᱩᱨᱩ ᱫᱚᱭ ᱚᱠᱚᱭ ᱠᱟᱱᱟ? ᱦᱮᱸ᱾ ᱢᱟᱨᱟᱝ ᱵᱩᱨᱩ ᱫᱚᱭ ᱚᱠᱚᱭ ᱠᱟᱱᱟ? ᱦᱮᱸ, ᱱᱚᱣᱟ ᱜᱮ᱾ ᱢᱟᱨᱟᱝ ᱵᱩᱨᱩ ᱫᱚᱭ ᱠᱟᱱᱟᱭ, ᱟᱞᱮᱭᱟᱜ ᱢᱮᱱ ᱨᱮᱫᱚ ᱥᱟᱭᱛᱟᱱ ᱫᱚ ᱚᱠᱚᱭ ᱞᱮ ᱢᱮᱛᱟᱭᱟ? ᱢᱟᱨᱟᱝ ᱵᱩᱨᱩ ᱫᱚ ᱡᱮᱢᱚᱱ ᱥᱟᱭᱛᱟᱱ ᱫᱚ ᱩᱱᱤ ᱤᱭᱟᱹ ᱟᱺᱰᱤ ᱞᱮᱫ ᱠᱤᱱᱟ, ᱟᱫᱟᱢ ᱟᱨ ᱦᱟᱣᱟᱭ ᱟᱺᱰᱤ ᱞᱮᱫ ᱠᱤᱱᱟ, ᱩᱱ ᱫᱚ ᱞᱩᱥᱤᱯᱷᱮᱨ ᱢᱟᱨᱟᱝ ᱵᱩᱨᱩ ᱥᱟᱭᱛᱟᱱ ᱞᱮ ᱢᱮᱛᱟᱭᱟ, ᱡᱮᱦᱮᱛᱩ ᱟᱺᱰᱤ ᱞᱮᱫ ᱠᱤᱱᱟ᱾ ᱟᱨ ᱢᱟᱨᱟᱝ ᱵᱩᱨᱩ ᱚᱠᱚᱭᱴᱟᱜ ᱠᱚ ᱯᱩᱡᱟᱹᱭᱮᱫ ᱠᱟᱱᱟ, ᱟᱵᱚ ᱢᱟᱨᱟᱝ ᱵᱩᱨᱩ ᱵᱚ ᱢᱮᱛᱟᱜ ᱠᱟᱱ, ᱚᱱᱟ ᱵᱩᱨᱩ ᱜᱮ ᱢᱟᱨᱟᱝ ᱵᱩᱨᱩ ᱠᱟᱱᱟ᱾ ᱟᱵᱚ ᱫᱚ ᱟᱨᱟᱜ ᱡᱟᱞᱟᱯᱩᱨᱤ ᱠᱷᱚᱱ ᱢᱩᱥᱟᱹᱭ ᱟᱹᱜᱩ ᱞᱮᱫ ᱵᱚᱱᱟ, ᱵᱟᱧᱪᱟᱣ ᱟᱹᱜᱩ ᱞᱮᱫ ᱵᱚᱱᱟᱭ᱾ ᱟᱫᱚ ᱱᱚᱰᱮ ᱠᱚ ᱧᱮᱞ ᱠᱮᱫᱟ, ᱛᱟᱦᱞᱮ ᱪᱮᱫ ᱵᱚ ᱯᱩᱡᱟᱹᱣᱟ ᱟᱵᱚ ᱫᱚ? ᱛᱟᱦᱞᱮ ᱱᱚᱰᱮ ᱠᱚ ᱧᱮᱞ ᱠᱮᱫᱟ ᱡᱚᱛᱚ ᱠᱷᱚᱱ ᱞᱟᱹᱴᱩ ᱡᱤᱱᱤᱥ ᱪᱮᱫ? ᱤᱥᱚᱨ ᱢᱟ ᱵᱟᱠᱚ ᱧᱮᱞ ᱧᱟᱢᱮ ᱠᱟᱱ, ᱪᱮᱫ ᱠᱚ ᱯᱩᱡᱟᱹᱭᱟ? ᱛᱟᱦᱞᱮ ᱚᱱᱟ ᱢᱟᱨᱟᱝ ᱵᱩᱨᱩ, ᱢᱟᱱᱮ ᱟᱹᱰᱤ ᱞᱟᱹᱴᱩ ᱯᱟᱦᱟᱲ ᱵᱩᱨᱩ, ᱚᱱᱟ ᱠᱚ ᱯᱩᱡᱟᱹ ᱟᱫᱟ ᱛᱮ, ᱛᱟᱦᱞᱮ ᱱᱚᱣᱟ ᱠᱟᱱ ᱜᱮᱭᱟ ᱤᱥᱚᱨ ᱫᱚ᱾ ᱚᱱᱮ ᱚᱱᱟ ᱠᱟᱱᱟ ᱢᱟᱨᱟᱝ ᱵᱩᱨᱩ ᱫᱚ᱾ ᱟᱨ ᱟᱞᱮ ᱫᱚᱞᱮ ᱤᱭᱟᱹ ᱫᱚᱞᱮ ᱥᱟᱭᱛᱟᱱᱮ ᱟᱺᱰᱤ ᱞᱮᱫ ᱠᱤᱱ, ᱤᱭᱟᱹ ᱚᱱᱮ ᱟᱫᱟᱢ ᱟᱨ ᱦᱟᱣᱟᱭ ᱟᱺᱰᱤ ᱞᱮᱫ ᱠᱤᱱ, ᱞᱩᱥᱤᱯᱷᱮᱨ ᱥᱟᱭᱛᱟᱱ, ᱩᱱᱤ ᱞᱮ ᱢᱮᱛᱟᱭᱟ ᱢᱟᱨᱟᱝ ᱵᱩᱨᱩ᱾ ᱟᱨ ᱚᱠᱟ ᱢᱟᱨᱟᱝ, ᱚᱱᱟ ᱫᱚ ᱵᱟᱞᱮ ᱢᱮᱛᱟᱜᱼᱟ ᱡᱮ ᱢᱟᱨᱟᱝ ᱵᱩᱨᱩ ᱫᱷᱚᱨᱢᱚ ᱵᱤᱨᱩᱫᱷ ᱟᱞᱮ ᱫᱚ ᱵᱟᱞᱮ ᱢᱮᱛᱟᱜᱼᱟ᱾ ᱛᱟᱦᱞᱮ ᱠᱤᱪᱷᱩ ᱜᱟᱱ ᱦᱚᱲ ᱛᱟᱦᱞᱮ ᱢᱟᱱᱮ ᱠᱚ ᱱᱤᱭᱟᱹ ᱠᱚ ᱵᱤᱵᱷᱨᱟᱱᱛᱚᱭᱮᱫᱟ ᱟᱨᱠᱤ, ᱢᱟᱱᱮ ᱱᱚᱣᱟ ᱤᱫᱤ ᱠᱟᱛᱮ ᱠᱤᱪᱷᱩ ᱫᱚ ᱦᱚᱲ ᱫᱚᱠᱚ ᱵᱤᱵᱷᱨᱟᱱᱛᱚᱭᱮᱫᱟ ᱡᱮ ᱢᱟᱨᱟᱝ ᱵᱩᱨᱩ ᱢᱟᱱᱮ ᱥᱟᱭᱛᱟᱱ ᱠᱟᱱᱟ ᱱᱚᱝᱠᱟ ᱠᱚ ᱥᱮᱨᱮᱧ ᱮᱫᱟ ᱛᱚ᱾ ᱵᱟᱝ, ᱵᱟᱝ᱾ ᱟᱫᱚ ᱢᱟᱱᱮ ᱵᱷᱩᱞ ᱠᱟᱹᱞᱤ ᱛᱮ ᱯᱟᱥᱮ ᱵᱷᱩᱞ ᱜᱮ ᱠᱟᱱᱟ ᱛᱮ᱾ ᱤᱧ ᱦᱚᱸ ᱚᱱᱟᱜᱤᱧ ᱢᱮᱱᱟ, ᱫᱚ ᱵᱷᱩᱞ ᱠᱟᱱᱟ᱾ ᱢᱟᱨᱟᱝ ᱵᱩᱨᱩ ᱫᱚ ᱥᱟᱭᱛᱟᱱ ᱫᱚᱭ ᱵᱟᱝ ᱠᱟᱱᱟ, ᱢᱟᱱᱮ ᱞᱩᱥᱤᱯᱷᱮᱨ ᱥᱟᱭᱛᱟᱱ ᱜᱮ ᱟᱞᱮ ᱫᱚ ᱢᱟᱨᱟᱝ ᱵᱩᱨᱩ ᱞᱮ ᱢᱮᱛᱟᱭᱟ᱾ ᱟᱨ ᱢᱟᱨᱟᱝ ᱵᱩᱨᱩ ᱫᱚ ᱠᱟᱱᱟ ᱟᱵᱚ ᱚᱠᱟᱴᱟᱜ ᱟᱨᱟᱜ ᱡᱟᱞᱟᱯᱩᱨᱤ ᱠᱷᱚᱱ ᱢᱩᱥᱟᱹ ᱯᱟᱨᱚᱢ ᱟᱹᱜᱩ ᱞᱮ, ᱯᱟᱨᱚᱢ ᱟᱹᱜᱩ ᱞᱮ ᱵᱚᱱ᱾ ᱟᱨ ᱦᱮᱡ ᱠᱟᱛᱮ ᱵᱚᱱ ᱧᱮᱞ ᱠᱮᱫᱟ ᱤᱥᱚᱨ ᱢᱟ ᱠᱚ ᱧᱮᱞ ᱧᱟᱢᱮ ᱠᱟᱱ, ᱛᱟᱦᱞᱮ ᱪᱮᱫ ᱠᱚ ᱪᱤᱠᱟᱹᱭᱟ? ᱚᱠᱟᱴᱟᱜ ᱞᱟᱹᱴᱩᱣᱟ ᱚᱱᱟ ᱵᱚ ᱯᱩᱡᱟᱹᱣᱟ᱾ ᱛᱟᱦᱞᱮ ᱚᱱᱮ ᱩᱱ ᱡᱚᱠᱷᱚᱱ ᱚᱱᱟ ᱜᱮᱠᱚ ᱢᱮᱛᱟᱜᱼᱟ, ᱟᱵᱚ ᱫᱚ ᱢᱟᱨᱟᱝ ᱵᱩᱨᱩ ᱵᱚ ᱢᱮᱛᱟᱜᱼᱟ, ᱞᱟᱹᱴᱩ ᱵᱩᱨᱩ, ᱢᱟᱨᱟᱝ ᱵᱩᱨᱩ, ᱚᱱᱟ ᱵᱚ ᱯᱩᱡᱟᱹᱣᱟ᱾ ᱢᱟᱱᱮ ᱚᱱᱟᱜᱮ ᱤᱥᱚᱨ ᱢᱮᱱ ᱠᱚ ᱵᱩᱡᱷᱟᱹᱣᱟ᱾ ᱩᱱᱤ ᱫᱚ ᱵᱟᱞᱮ ᱮᱜᱮᱨ ᱮᱫᱮ ᱠᱟᱱᱟ ᱟᱨ ᱵᱟᱠᱚ ᱮᱜᱮᱨ ᱮᱫᱮ ᱠᱟᱱᱟ᱾ ᱩᱱᱤ ᱫᱚ ᱦᱟᱱᱮ ᱞᱩᱥᱤᱯᱷᱮᱨ ᱢᱟᱨᱟᱝ ᱵᱩᱨᱩ ᱥᱟᱭᱛᱟᱱ ᱥᱮ ᱟᱺᱰᱤ ᱞᱮᱫ ᱠᱤᱱ ᱟᱫᱟᱢ ᱟᱨ ᱦᱟᱣᱟ ᱩᱱᱤ᱾ ᱛᱚ ᱵᱮᱥ, ᱟᱹᱰᱤ ᱱᱟᱯᱟᱭ ᱟᱸᱡᱚᱢᱟᱜ ᱵᱚᱱᱟ᱾ ᱟᱫᱚ ᱚᱠᱟ ᱠᱷᱚᱱ ᱚᱲᱟᱜ ᱚᱠᱟ ᱫᱚ? ᱤᱧᱟᱹᱜ ᱚᱲᱟᱜ ᱫᱚ ᱦᱩᱭᱩᱜ ᱠᱟᱱᱟ ᱟᱴᱜᱚᱲᱟ, 21 ᱢᱟᱭᱤᱞ ᱢᱤᱥᱚᱱ᱾ ᱟᱪᱪᱷᱟ, ᱚᱠᱟ ᱵᱞᱚᱠ ᱯᱟᱲᱟᱜ ᱠᱟᱱᱟ? ᱦᱮᱸ? ᱚᱠᱟ ᱵᱞᱚᱠ ᱚᱠᱟ ᱛᱷᱟᱱᱟ? ᱟᱞᱮ ᱫᱚ ᱜᱟᱡᱚᱞ ᱵᱞᱚᱠ᱾ ᱚᱠᱟ ᱰᱤᱥᱴᱨᱤᱠᱴ? ᱛᱷᱟᱱᱟ᱾ ᱚᱠᱟ ᱰᱤᱥᱴᱨᱤᱠᱴ ᱯᱟᱲᱟᱜ ᱠᱟᱱᱟ? ᱦᱮᱸ? ᱚᱠᱟ ᱰᱤᱥᱴᱨᱤᱠᱴ ᱯᱟᱲᱟᱜ ᱠᱟᱱᱟ? ᱰᱤᱥᱴᱨᱤᱠᱴ? ᱢᱟᱞᱫᱟ᱾ ᱢᱟᱞᱫᱟ ᱜᱮ᱾ ᱛᱚ ᱵᱮᱥ, ᱪᱮᱫ ᱧᱩᱛᱩᱢ ᱫᱚ? ᱦᱮᱸ? ᱧᱩᱛᱩᱢ ᱫᱚ? ᱢᱟᱨᱴᱤᱱᱟ ᱢᱩᱨᱢᱩ᱾ ᱛᱚ ᱢᱟᱨᱴᱤᱱᱟ ᱢᱩᱨᱢᱩ ᱵᱮᱥ ᱟᱹᱰᱤ ᱱᱟᱯᱟᱭ ᱟᱸᱡᱚᱢᱟᱜ ᱵᱚᱱᱟ, ᱵᱩᱡᱷᱟᱹᱣᱟᱜ ᱵᱚᱱᱟ ᱡᱮ ᱱᱚᱣᱟ ᱡᱟᱦᱟᱸ ᱯᱨᱳᱜᱨᱟᱢ ᱦᱩᱭᱩᱜ ᱠᱟᱱ ᱪᱮᱫ ᱤᱫᱤ ᱠᱟᱛᱮ ᱜᱮ, ᱟᱨ ᱡᱟᱦᱟᱸ ᱢᱟᱨᱟᱝ ᱵᱩᱨᱩ ᱥᱮ ᱡᱟᱦᱟᱸ ᱰᱤᱴᱮᱞᱥ ᱟᱹᱰᱤ ᱱᱟᱯᱟᱭ ᱵᱮᱥ ᱮ ᱵᱩᱡᱷᱟᱹᱣᱟᱜ ᱵᱚᱱᱟ᱾ ᱛᱚ ᱪᱚᱞᱚ ᱵᱚᱱ, ᱛᱚ ᱴᱷᱤᱠ ᱜᱮᱭᱟ, ᱢᱟ ᱛᱟᱦᱚᱞᱮ ᱢᱮᱰᱟᱢ ᱡᱚᱦᱟᱨ ᱜᱮ᱾